ᱥᱟᱱᱟᱢ ᱠᱚᱜᱮ ᱛᱮᱦᱮᱧ ᱫᱚ ᱱᱟᱦᱟᱜ ᱵᱟᱹᱧ ᱡᱚᱦᱟᱨ ᱟᱯᱮ ᱠᱟᱱ ᱛᱟᱵᱚᱣᱟ ᱛᱮᱦᱮᱧᱟᱜ ᱵᱷᱤᱰᱤᱭᱳ ᱨᱮᱫᱚ, ᱪᱮᱫᱟᱜ ᱥᱮ ᱛᱮᱦᱮᱧ ᱫᱚ ᱱᱟᱦᱟᱜ ᱢᱤᱫᱴᱟᱝ ᱵᱞᱚᱜ ᱫᱚ ᱱᱟᱦᱟᱜ ᱵᱟᱝ ᱠᱟᱱᱟ᱾ ᱛᱚ ᱢᱤᱫᱴᱟᱝ ᱫᱩᱠ ᱠᱷᱚᱵᱚᱨ ᱟᱹᱜᱩ ᱠᱟᱛᱮᱧ ᱦᱮᱡ ᱟᱠᱟᱱᱟ᱾ ᱟᱨ ᱚᱱᱟ ᱫᱩᱠ ᱠᱷᱚᱵᱚᱨ ᱱᱟᱦᱟᱜ ᱪᱮᱫ ᱫᱩᱠ ᱠᱷᱚᱵᱚᱨ ᱠᱟᱱᱟ ᱱᱟᱦᱟᱜ ᱤᱧ ᱞᱟᱹᱭ ᱟᱯᱮ ᱛᱟᱵᱚᱣᱟ᱾ ᱟᱨ ᱚᱱᱟ ᱫᱩᱠ ᱠᱷᱚᱵᱚᱨ ᱠᱷᱟᱹᱛᱤᱨ ᱜᱮ ᱱᱟᱦᱟᱜ ᱱᱚᱰᱮ ᱤᱧ ᱫᱚ ᱢᱤᱱᱟᱹᱧᱟ ᱱᱚᱣᱟ ᱜᱩᱨᱩ ᱢᱚᱭᱥᱟᱬᱤ ᱨᱟᱱᱡᱤᱛ ᱚᱰᱤᱭᱳ ᱨᱮ᱾ ᱥᱮᱴᱟᱯ ᱠᱚᱦᱚᱸ ᱞᱮ ᱵᱚᱱᱫᱚ ᱪᱟᱵᱟ ᱟᱠᱟᱜᱼᱟ᱾ ᱟᱫᱚ ᱱᱤᱛᱚᱜ ᱫᱚ ᱵᱟᱞᱮ ᱠᱟᱹᱢᱤ ᱠᱟᱱᱟ ᱱᱚᱣᱟ ᱫᱩᱠ ᱠᱷᱚᱵᱚᱨ ᱟᱸᱡᱚᱢ ᱠᱟᱛᱮ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱵᱚᱱ ᱞᱚᱜᱮᱱ ᱥᱟᱨ, ᱩᱱᱤ ᱦᱚᱸ ᱟᱹᱰᱤ ᱫᱟᱭᱟ ᱜᱮ ᱫᱩᱲᱩᱵ ᱟᱠᱟᱱᱟᱭ᱾ ᱟᱨ ᱫᱩᱠ ᱠᱷᱚᱵᱚᱨ ᱫᱚ ᱦᱩᱭᱩᱜ ᱠᱟᱱᱟ ᱱᱟᱦᱟᱜ, ᱟᱵᱚ ᱱᱟᱦᱟᱜ ᱡᱟᱦᱟᱸ ᱥᱟᱱᱛᱟᱲ ᱯᱷᱤᱞᱢ ᱤᱱᱰᱟᱥᱴᱨᱤ ᱨᱤᱱᱤᱡ, ᱢᱟᱱᱮ, ᱟᱹᱰᱤ ᱱᱟᱯᱟᱭ, ᱢᱟᱱᱮ, ᱪᱮᱫ ᱤᱧ ᱞᱟᱹᱭᱟ, ᱢᱟᱱᱮ, ᱡᱟᱦᱟᱸᱭᱟᱜ ᱥᱮᱨᱮᱧ ᱟᱸᱡᱚᱢ ᱞᱮᱠᱷᱟᱱ ᱦᱚᱲᱢᱚ ᱨᱮᱱᱟᱜ ᱢᱟᱭᱟᱢ ᱦᱚᱸ ᱮᱠᱫᱚᱢ ᱨᱤᱢ ᱨᱤᱢ ᱜᱚᱫᱚᱜᱼᱟ, ᱥᱤᱨ ᱥᱤᱨ ᱨᱮ ᱵᱟᱡᱟᱜᱼᱟ ᱩᱱᱤᱭᱟᱜ ᱥᱮᱨᱮᱧ ᱨᱮᱱᱟᱜ ᱨᱟᱦᱟ ᱛᱟᱭ᱾ ᱩᱱᱤᱭᱟᱜ, ᱢᱟᱱᱮ ᱱᱟᱦᱟᱜ, ᱩᱱᱤ ᱛᱮᱦᱮᱧ ᱟᱵᱚ ᱛᱟᱞᱟᱨᱮ ᱵᱟᱹᱱᱩᱜ ᱮᱭᱟ, ᱢᱟᱱᱮ ᱱᱟᱦᱟᱜ ᱥᱟᱢᱵᱤᱱᱫᱷᱟᱬᱤ ᱥᱟᱨ ᱛᱤᱠᱤᱱ ᱛᱮᱦᱮᱧ ᱟᱵᱚ ᱛᱟᱞᱟᱨᱮ ᱵᱟᱹᱱᱩᱜ ᱠᱤᱱᱟ᱾ ᱢᱟᱱᱮ ᱛᱮᱦᱮᱧ 29 ᱛᱟᱹᱨᱤᱠᱷ, ᱢᱟᱱᱮ ᱱᱤᱛᱚᱜ ᱥᱤᱸᱜᱟᱹᱲ ᱴᱷᱤᱠ ᱤᱱᱟᱹ 6ᱴᱟ 40-45 ᱠᱚ ᱥᱮᱱ ᱱᱟᱦᱟᱜ ᱮ ᱱᱚᱣᱟ ᱫᱷᱩᱲᱤ ᱫᱷᱟᱹᱨᱛᱤ ᱵᱟᱹᱜᱤ ᱦᱚᱴᱚ ᱠᱟᱛᱮ ᱱᱟᱦᱟᱜ ᱵᱚᱸᱜᱟ ᱫᱤᱥᱚᱢ ᱛᱮ ᱪᱟᱞᱟᱣᱮᱱ ᱛᱟᱵᱚᱣᱟᱭ᱾ ᱛᱚ ᱚᱱᱟ ᱞᱚᱜᱮᱱ ᱥᱟᱨ ᱠᱟᱹᱴᱤᱡ ᱪᱮᱫ ᱠᱚᱭ ᱞᱟᱹᱭ ᱧᱚᱜ ᱛᱟᱵᱚᱣᱟ᱾ ᱞᱟᱹᱭ ᱢᱟ ᱟᱹᱰᱤ ᱫᱩᱠ ᱥᱟᱛᱞᱟᱜ ᱜᱮ ᱞᱟᱹᱭ ᱦᱩᱭᱩᱜ ᱠᱟᱱᱟ᱾ ᱱᱩᱠᱩ ᱢᱟ ᱱᱚᱣᱟ ᱥᱟᱱᱛᱟᱞᱤ ᱯᱷᱤᱞᱢ ᱤᱱᱰᱟᱥᱴᱨᱤ ᱨᱮᱱ ᱮᱛᱚᱦᱚᱵ ᱦᱚᱲ ᱠᱟᱱᱟ ᱠᱚ, ᱟᱨ ᱟᱹᱰᱤ ᱵᱮᱥ ᱵᱮᱥ ᱠᱚ ᱠᱟᱹᱢᱤ ᱟᱠᱟᱫᱼᱟ, ᱟᱹᱰᱤ ᱢᱟᱨᱟᱝ ᱢᱟᱨᱟᱝ ᱠᱚ ᱠᱟᱹᱢᱤ ᱟᱠᱟᱫᱼᱟ᱾ ᱡᱟᱦᱟᱸ ᱞᱮᱠᱟ ᱥᱤᱝᱜᱟᱨ ᱦᱚᱸ ᱠᱟᱱᱟᱭ, ᱞᱤᱨᱤᱥᱤᱥᱴ ᱦᱚᱸ ᱠᱟᱱᱟᱭ, ᱟᱨ ᱢᱤᱣᱡᱤᱠ ᱰᱟᱭᱨᱮᱠᱴᱚᱨ ᱦᱚᱸ ᱠᱟᱱ ᱜᱮᱭᱟᱭ᱾ ᱟᱫᱚ ᱱᱚᱣᱟ ᱜᱮᱞᱤᱧ ᱢᱮᱱᱟ, ᱪᱟᱸᱫᱚ ᱵᱚᱸᱜᱟ ᱩᱱᱤᱭᱟᱜ ᱦᱟᱱᱟ ᱯᱩᱨᱤ ᱨᱮ ᱱᱟᱭᱛᱮ ᱱᱟᱯᱟᱭ ᱛᱮ ᱵᱟᱲᱮ ᱥᱮᱯᱮᱧ ᱫᱟᱨᱟᱢ ᱠᱟᱜ ᱢᱟᱭ᱾ ᱟᱨ ᱛᱮᱦᱮᱧ ᱢᱟᱞᱮ ᱠᱟᱹᱢᱤ ᱠᱟᱱ ᱛᱟᱦᱮᱸ ᱠᱟᱱᱟ, ᱠᱟᱹᱢᱤ ᱠᱚᱞᱮ ᱵᱚᱱᱫᱚ ᱟᱠᱟᱫᱼᱟ᱾ ᱟᱫᱚ ᱟᱥᱚᱜ ᱟᱞᱮ ᱜᱟᱯᱟ ᱥᱮᱛᱟᱜ ᱦᱟᱸᱰᱮ ᱞᱮ ᱥᱮᱱ ᱫᱟᱲᱮᱭᱟᱜ ᱢᱟ ᱟᱨ ᱢᱩᱪᱟᱹᱫ ᱵᱮᱲᱟ ᱟᱹᱠᱤᱱᱟᱜ ᱦᱚᱲᱢᱚ ᱠᱚᱞᱮ ᱧᱮᱞ ᱫᱟᱲᱮᱭᱟᱜ ᱛᱟᱹᱠᱤᱱ ᱢᱟ᱾ ᱟᱨ ᱥᱮᱱ ᱥᱩᱨ ᱠᱟᱛᱮᱱ ᱟᱠᱚ ᱚᱲᱟᱜ ᱦᱚᱲ ᱠᱟᱹᱡ ᱢᱤᱫ ᱵᱟᱨ ᱠᱟᱛᱷᱟ ᱨᱚᱯᱚᱲ ᱞᱮᱱᱠᱷᱟᱱ ᱱᱟᱯᱟᱭ ᱵᱩᱡᱷᱟᱹᱜᱼᱟ, ᱟᱠᱚ ᱦᱚᱸ ᱠᱩᱥᱤ ᱠᱚ ᱵᱩᱡᱷᱟᱹᱣᱟ ᱦᱮᱡ ᱞᱮᱱᱟ ᱠᱚ ᱢᱮᱱᱛᱮ᱾ ᱟᱨ ᱟᱥᱚᱜ ᱟᱹᱞᱤᱧ ᱥᱟᱱᱟᱢ ᱟᱵᱚ ᱥᱟᱱᱛᱟᱞᱤ ᱤᱱᱰᱟᱥᱴᱨᱤ ᱠᱚᱨᱮ ᱜᱮ ᱥᱚᱢᱚᱭ ᱠᱚ ᱧᱟᱢ ᱠᱟᱛᱮᱱ ᱱᱟᱥᱮᱱᱟᱜ ᱵᱚ ᱥᱮᱴᱮᱨ ᱞᱮᱱᱠᱷᱟᱱ ᱚᱲᱟᱜ ᱦᱚᱲ ᱠᱚᱦᱚᱸ ᱠᱚ ᱢᱚᱱᱮᱭᱟ ᱵᱟᱝᱟ ᱢᱮᱱᱛᱮ ᱟᱞᱮᱭᱤᱡ ᱦᱚᱲ ᱫᱚ ᱢᱤᱫᱴᱤᱡ ᱵᱷᱟᱹᱜᱤ ᱡᱟᱭᱜᱟ ᱨᱮ ᱠᱟᱹᱢᱤ ᱠᱟᱱ ᱛᱟᱦᱮᱸ ᱠᱟᱱᱟᱭ ᱢᱮᱱᱛᱮ᱾ ᱨᱩᱣᱟᱹᱲ ᱢᱟ ᱱᱟᱦᱟᱜ ᱵᱟᱵᱚ ᱫᱟᱲᱮᱭᱟᱭᱟ, ᱮᱱᱛᱮ ᱨᱮᱦᱚᱸ ᱱᱚᱣᱟ ᱵᱚ ᱫᱮᱠᱷᱟᱣᱟ ᱡᱮ ᱱᱚᱣᱟ ᱫᱚ ᱯᱟᱞᱮᱱ ᱟᱹᱰᱤ ᱵᱮᱥ ᱡᱤᱱᱤᱥ ᱠᱟᱱ ᱜᱮᱭᱟ, ᱡᱟᱦᱟᱸ ᱨᱮ ᱠᱟᱹᱢᱤ ᱠᱟᱱ ᱛᱟᱦᱮᱸ ᱠᱟᱱᱟᱭ ᱢᱮᱱᱛᱮ᱾ ᱟᱨ ᱡᱮᱛᱮ ᱠᱚᱵᱚ ᱱᱮᱦᱚᱨᱚᱜ ᱢᱟ ᱪᱟᱸᱫᱚ ᱵᱚᱸᱜᱟ ᱴᱷᱮᱱ, ᱥᱟᱢᱫᱟ ᱛᱟᱹᱠᱤᱱ ᱦᱟᱱᱟ ᱯᱩᱨᱤ ᱨᱮ ᱱᱟᱭᱛᱮ ᱱᱟᱯᱟᱭ ᱛᱮ ᱵᱟᱲᱟ ᱠᱤᱱ ᱛᱟᱦᱮᱸ ᱠᱚᱜ ᱢᱟ᱾ ᱟᱹᱞᱤᱧ ᱱᱤᱱᱟᱹᱜ ᱞᱤᱧ ᱢᱮᱱᱟ, ᱡᱮᱢᱚᱱ ᱥᱟᱢᱫᱟ ᱛᱤᱠᱤᱱ ᱥᱚᱨᱚᱜᱽᱯᱩᱨᱤ ᱨᱮ ᱱᱟᱯᱟᱭ ᱨᱮᱠᱤᱱ ᱛᱟᱦᱮᱱ ᱢᱟ, ᱪᱟᱸᱫᱚ ᱵᱚᱸᱜᱟᱭ ᱟᱛᱟᱝ ᱫᱟᱨᱟᱢ ᱠᱤᱱ ᱢᱟ, ᱟᱹᱠᱤᱱᱟᱜ ᱛᱤ ᱡᱟᱸᱜᱟ ᱡᱮᱢᱚᱱ ᱱᱟᱭ ᱱᱟᱯᱟᱭ ᱛᱮ ᱛᱟᱦᱮᱸ ᱠᱚᱜ ᱢᱟ᱾